ᱭᱟ, ᱡᱚᱛᱚ ᱞᱚᱜᱚᱱ ᱠᱷᱟᱴ ᱠᱷᱟᱴ ᱢᱮ, ᱠᱷᱟᱴ ᱠᱷᱟᱴ ᱢᱮ᱾ अबे, ऐसा नहीं करना। ᱮᱢᱟ ᱢᱮᱥᱮ᱾ ᱟᱭᱯᱷᱳᱱ ᱠᱟᱱᱟ᱾ ᱤᱭᱟᱹᱭᱟ᱾ ᱵᱮᱸᱜᱟᱲ ᱟᱹᱜᱩ ᱯᱮ᱾ ᱵᱮᱸᱜᱟᱲ᱾ ᱱᱚᱛᱮ ᱧᱚᱜ ᱥᱩᱨ ᱨᱮ, ᱦᱳᱭ᱾ ᱞᱟᱛᱟᱨᱚᱜᱼᱟ᱾ ᱠᱟᱹᱴᱤᱡ ᱟᱞᱚᱵᱤᱱ ᱛᱩᱠᱩᱡ ᱦᱚᱪᱚᱣᱟᱜᱼᱟ, ᱵᱟᱠᱷᱟᱡ ᱡᱷᱚᱛᱚ ᱢᱚᱥᱞᱟ ᱚᱰᱚᱠ ᱪᱟᱵᱟᱜᱼᱟ, ᱮᱠᱷᱚᱱ ᱜᱮ ᱥᱟᱨᱮᱡ ᱜᱚᱫᱚᱜᱼᱟ᱾ ᱫᱮ, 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 10 ᱴᱟᱠᱟ ᱠᱟᱛᱮ ᱚᱰᱚᱠ ᱯᱮ ᱫᱮ᱾ ᱵᱟᱠᱷᱟᱱ ᱨᱟᱜ ᱦᱚᱪᱚ ᱯᱮᱭᱟ ᱞᱮ ᱟᱹᱰᱤ ᱡᱳᱨ ᱵᱩᱡᱽ ᱛᱮ᱾ 10 ᱴᱟᱠᱟ᱾ ᱨᱩᱸᱰᱟᱹ᱾ ᱫᱟᱫᱩ ᱞᱮ ᱥᱮ᱾ ᱜᱷᱟᱱᱴᱟᱭ ᱢᱮ᱾ ᱦᱩᱭᱩᱜᱼᱟ ᱵᱟᱠᱷᱟᱱ ᱱᱚᱣᱟ ᱟᱨ ᱢᱮᱱᱟᱜ ᱜᱮᱫᱚ ᱱᱚᱣᱟ᱾ ᱥᱴᱟᱭᱤᱞ ᱠᱟᱱᱟ ᱫᱚ᱾ ᱟᱹᱜᱩ ᱠᱮᱜᱼᱟ᱾ ᱟᱹᱰᱤ ᱡᱳᱨ ᱟᱹᱪᱩᱨ ᱜᱚᱫ ᱠᱮᱜ᱾ ᱚᱱᱮ, ᱤᱱᱟᱹ ᱜᱮ᱾ ᱦᱩᱰᱤᱧ ᱦᱩᱰᱤᱧ ᱜᱮ ᱯᱮᱨᱮᱡᱚᱜ ᱠᱟᱱᱟ ᱦᱟᱸᱜ᱾ ᱪᱮᱫ ᱞᱮᱠᱟᱱᱟᱜ ᱵᱟᱠᱟᱲ, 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 ᱵᱟᱠᱟᱲ ᱜᱷᱟᱱᱴᱟ ᱦᱤᱡᱩᱜ ᱠᱟᱱᱟ᱾ ᱪᱤᱞᱤ ᱠᱚ ᱯᱷᱚᱛᱚᱭᱟ? ᱟᱹᱜᱩ ᱜᱮ᱾ ᱤᱧ ᱫᱮ, ᱩᱱᱠᱩ ᱦᱚᱸ ᱛᱤᱱᱟᱹᱜ ᱰᱷᱮᱨ ᱢᱮᱱᱟᱜ ᱠᱚᱣᱟ ᱮᱱᱛᱮ᱾ ᱟᱢ ᱦᱤᱡᱩᱜ ᱟᱢ ᱛᱚᱵᱮ ᱛᱚ, ᱱᱚᱰᱮ ᱦᱟᱸᱜ ᱚᱸᱰᱮ ᱟᱵᱚ᱾ ᱟᱵᱚ ᱠᱷᱮᱞ ᱟᱵᱚ᱾ ᱟᱱᱰᱟ ᱴᱟᱥ ᱯᱨᱚᱛᱤᱡᱳᱜᱤᱛᱟ ᱫᱷᱟᱢᱟᱠᱟ᱾ ᱟᱨ ᱢᱤᱫ ᱫᱚ᱾ ᱟᱨ ᱢᱤᱫ ᱫᱚ᱾ ᱤᱧ ᱴᱷᱮᱱ ᱢᱮᱱᱟᱜ ᱫᱚ ᱵᱟᱨᱭᱟ ᱵᱳᱭ ᱠᱤᱱ ᱦᱮᱡ ᱞᱮᱱᱟ᱾ ᱫᱩ, ᱟᱹᱜᱩᱭ ᱯᱮ, ᱥᱟᱦᱟᱱ ᱟᱹᱜᱩᱭ ᱯᱮ, ᱟᱹᱜᱩᱭ ᱯᱮ᱾ ᱟᱹᱭᱩᱵ ᱞᱮᱠᱷᱟᱡ ᱫᱚ ᱯᱟᱞᱮ ᱡᱮᱛᱮ ᱩᱛᱟᱹᱨᱚᱜᱼᱟ᱾ ᱪᱤᱠᱟᱹᱭᱟ? ᱦᱮᱸ, ᱫᱟᱠᱟ ᱠᱷᱟᱹᱞᱤ ᱟᱹᱜᱩᱭ ᱢᱮᱥᱮ᱾ ᱦᱮᱸ, ᱚᱠᱚᱭ ᱪᱮᱫ ᱞᱮᱠᱟ ᱯᱮ ᱵᱩᱡᱷᱟᱹᱣᱮᱫ? ᱱᱚᱛᱮ ᱱᱚᱰᱮ ᱟᱹᱜᱩ ᱢᱮ, ᱱᱚᱛᱮ᱾ ᱥᱚᱨᱚᱛ ᱯᱮ, ᱥᱚᱨᱚᱛ ᱯᱮ, ᱥᱚᱨᱚᱛ ᱯᱮ᱾ ᱪᱮᱫ ᱞᱮᱠᱟ ᱵᱩᱡᱷᱟᱹᱜ ᱠᱟᱱᱟ? ᱟᱹᱭᱩᱵ ᱦᱤᱡᱩᱜ ᱠᱟᱱᱟ, ᱵᱩᱞᱩᱜ ᱟᱫᱟ᱾ ᱤᱭᱟᱹ ᱠᱚ ᱛᱟᱯᱮ ᱫᱮ, ᱟᱹᱜᱩᱭ ᱯᱮ ᱫᱮ᱾ ᱡᱚᱱᱛᱨᱚ ᱢᱚᱱᱛᱨᱚ᱾ ᱟᱨ ᱚᱠᱟ ᱯᱚᱴᱚ ᱥᱟᱠᱟᱢ ᱧᱟᱢ ᱠᱮᱫ, ᱚᱱᱟ ᱥᱚᱨᱚᱛ ᱛᱮᱫ ᱡᱚᱛᱚ ᱵᱟᱹᱭᱥᱟᱹᱣ ᱪᱟᱵᱟ ᱠᱮᱫᱟ᱾